ᱯᱚᱪᱷᱤᱢ ᱵᱟᱝᱞᱟ ᱛᱟᱭᱚᱢ ᱱᱤᱛ ᱫᱚ ᱛᱨᱤᱯᱩᱨᱟ ᱨᱮᱦᱚᱸ ᱠᱷᱮᱞ ᱮᱛᱚᱦᱚᱵ ᱮᱱᱟ᱾ ᱢᱟᱨᱮ ᱮᱢᱮᱞᱮ ᱥᱟᱶᱛᱮ 40 ᱜᱚᱴᱟᱝ ᱠᱚᱝᱜᱨᱮᱥ ᱱᱮᱛᱟ ᱥᱮᱞᱮᱫ ᱮᱱᱟ ᱠᱚ ᱴᱤᱮᱢᱥᱤ ᱨᱮ᱾ ᱟᱥᱟᱢ ᱢᱤᱡᱳᱨᱟᱢ ᱨᱮ ᱥᱤᱢᱟᱹ ᱛᱟᱯᱟᱢ ᱛᱟᱭᱚᱢ ᱢᱤᱡᱳᱨᱟᱢ ᱨᱮ ᱵᱟᱝ ᱪᱟᱞᱟᱜ ᱨᱮᱭᱟᱜ ᱟᱸᱫᱮ ᱮᱢ ᱠᱮᱫᱟᱭ ᱟᱥᱟᱢ ᱥᱚᱨᱠᱟᱨ᱾ ᱛᱮᱦᱮᱧ ᱫᱤᱞᱞᱤ ᱨᱮ ᱠᱚᱨᱱᱟᱴᱚᱠ ᱨᱮᱱ ᱥᱤᱨᱟᱹ ᱢᱚᱱᱛᱨᱤ ᱢᱟᱨᱟᱝ ᱢᱚᱱᱛᱨᱤ ᱢᱳᱫᱤ ᱥᱟᱶ ᱧᱟᱯᱟᱢ ᱛᱟᱭᱚᱢ ᱧᱟᱯᱟᱢ ᱮᱱᱟᱭ ᱡᱮᱯᱤ ᱱᱟᱰᱰᱟ ᱥᱟᱶ ᱛᱮᱦᱚᱸ᱾ ᱯᱮᱜᱟᱥᱟᱥ ᱡᱟᱥᱩᱥᱤ ᱢᱟᱢᱞᱟ ᱤᱫᱤ ᱠᱟᱛᱮ ᱦᱩᱭ ᱮᱱᱟ ᱵᱤᱨᱳᱫᱷᱤ ᱠᱚᱣᱟᱜ ᱫᱩᱯᱲᱩᱵ᱾ ᱥᱮᱴᱮᱨ ᱠᱚ ᱛᱟᱦᱮᱸ ᱠᱟᱱᱟ ᱛᱨᱤᱱᱚᱢᱩᱞ ᱱᱮᱛᱟ ᱦᱚᱸ᱾ ᱚᱞᱤᱢᱯᱤᱠ ᱨᱮ ᱡᱤᱛᱠᱟᱹᱨ ᱠᱟᱛᱮ ᱵᱷᱟᱨᱚᱛ ᱨᱮ ᱥᱤᱨᱯᱟᱹ ᱦᱤᱡᱩᱜ ᱠᱟᱱᱟ ᱵᱚᱠᱥᱟᱨ ᱠᱷᱮᱞᱳᱰᱤᱭᱟᱹ ᱞᱤᱵᱞᱤᱱᱟ ᱦᱚᱛᱮᱛᱮ᱾ ᱛᱮᱦᱮᱧ 2 ᱵᱟᱡᱟᱜ ᱚᱠᱛᱚ ᱥᱤᱵᱤᱮᱥᱤ ᱵᱳᱨᱰ 12 ᱪᱟᱱᱟᱪ ᱨᱮᱱᱟᱜ ᱚᱨᱡᱚ ᱩᱪᱷᱟᱹᱱ ᱠᱮᱫᱟᱭ᱾ ᱚᱱᱟᱨᱮ ᱯᱟᱥ ᱨᱮᱭᱟᱜ ᱞᱮᱠᱷᱟ 99.37 ᱥᱚᱛᱟᱝᱥᱚ᱾ ᱡᱟᱯᱟᱱ ᱦᱟᱨᱟᱣ ᱠᱟᱛᱮ ᱠᱳᱣᱟᱴᱟᱨ ᱯᱷᱟᱭᱱᱮᱞ ᱨᱮ ᱡᱤᱛᱠᱟᱹᱨ ᱮᱱᱟ ᱯᱤᱵᱷᱤ ᱥᱤᱱᱫᱷᱩ᱾ ᱢᱩᱪᱟᱹᱫ ᱦᱟᱹᱵᱤᱡ ᱥᱠᱳᱨ ᱛᱟᱦᱮᱸ ᱠᱟᱱᱟ 21-13᱾ ᱫᱤᱥᱚᱢ ᱨᱮ 24 ᱜᱷᱚᱱᱴᱟ ᱢᱩᱫᱽᱨᱮ 44,667 ᱜᱚᱴᱟᱝ ᱦᱚᱲ ᱠᱚ ᱥᱤᱵᱚᱲ ᱦᱚᱪᱚ ᱟᱠᱟᱱᱟ ᱟᱨ ᱜᱚᱡ ᱜᱩᱨ ᱟᱠᱟᱱᱟ ᱠᱚ 529 ᱜᱚᱴᱟᱝ ᱦᱚᱲ᱾ ᱡᱚᱦᱟᱨ, ᱤᱧ ᱞᱟᱫᱚᱢ ᱢᱩᱨᱢᱩ᱾ ᱴᱨᱟᱭᱤᱵᱽ ᱴᱤᱵᱷᱤ ᱨᱮᱱᱟᱜ ᱱᱚᱣᱟ ᱠᱷᱚᱵᱚᱨ ᱫᱤᱱ ᱵᱷᱳᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱛᱮᱦᱮᱧ ᱦᱚᱸ ᱛᱮᱦᱮᱧᱟᱜ ᱥᱚᱨᱮᱥ ᱥᱚᱨᱮᱥ ᱠᱷᱚᱵᱚᱨ ᱠᱚ᱾ ᱛᱮᱦᱮᱧ ᱦᱟᱹᱵᱤᱡ ᱛᱮ ᱟᱭᱢᱟ ᱜᱟᱱ ᱠᱟᱹᱢᱤ ᱦᱚᱨᱟ ᱟᱵᱚ ᱡᱟᱦᱟᱸ ᱞᱮᱠᱟ ᱵᱚᱱ ᱧᱮᱞ ᱮᱫᱟ, ᱢᱚᱱᱥᱩᱱ ᱥᱚᱛᱨᱚ ᱨᱮᱱᱟᱜ ᱛᱷᱩᱠᱩᱢ ᱢᱮᱱᱟᱜᱼᱟ, ᱴᱷᱤᱠ ᱚᱱᱠᱟ ᱜᱮ ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱵᱮᱝᱜᱟᱞ ᱨᱮᱱ ᱛᱮᱥᱟᱨ ᱫᱷᱟᱣ ᱥᱚᱨᱠᱟᱨ ᱛᱮᱭᱟᱨ ᱠᱟᱛᱮ 5 ᱢᱟᱦᱟ ᱞᱟᱹᱜᱤᱫ ᱛᱮ ᱫᱤᱞᱞᱤ ᱥᱚᱯᱷᱚᱨ ᱨᱮ ᱪᱟᱞᱟᱣ ᱟᱠᱟᱱᱟ᱾ ᱛᱚᱵᱮ ᱢᱚᱢᱚᱛᱟ ᱵᱮᱱᱟᱨᱡᱤᱭᱟᱜ ᱱᱚᱣᱟ ᱥᱚᱯᱷᱚᱨ ᱫᱚ ᱨᱟᱡᱽᱟᱹᱨᱤ ᱞᱮᱠᱟᱛᱮ ᱢᱟᱨᱟᱝ ᱨᱩᱯ ᱮ ᱦᱟᱛᱟᱣ ᱟᱠᱟᱫᱟ᱾ ᱪᱮᱫᱟᱜ ᱥᱮ ᱵᱮᱝᱜᱟᱞ ᱨᱮ ᱡᱤᱛᱠᱟᱹᱨ ᱛᱟᱭᱚᱢ ᱢᱚᱢᱚᱛᱟ ᱫᱚ ᱢᱤᱥᱚᱱ 2024 ᱞᱟᱹᱜᱤᱫ ᱢᱳᱫᱤ ᱵᱤᱨᱩᱫᱽ ᱨᱮ ᱛᱷᱟᱨᱰ ᱯᱷᱨᱚᱱᱴ ᱛᱮᱭᱟᱨ ᱨᱮᱱᱟᱜ ᱠᱩᱨᱩᱢᱩᱴᱩ ᱨᱮ ᱢᱮᱱᱟᱭ ᱟᱠᱟᱫᱮᱭᱟ᱾ ᱢᱚᱢᱚᱛᱟ ᱵᱮᱱᱟᱨᱡᱤ ᱫᱤᱞᱞᱤ ᱨᱮ ᱪᱟᱞᱟᱣ ᱠᱟᱛᱮ ᱟᱹᱰᱤ ᱜᱟᱱ ᱵᱤᱨᱳᱫᱷᱤ ᱫᱚᱞ ᱨᱮᱱ ᱱᱮᱛᱟ ᱠᱚ ᱥᱟᱞᱟᱜ ᱧᱟᱯᱟᱢ ᱠᱟᱛᱮ 24, ᱢᱮᱱᱫᱚ ᱡᱟᱦᱟᱸ 2024 ᱞᱟᱹᱜᱤᱫ ᱡᱟᱦᱟᱸ ᱯᱚᱨᱤᱠᱚᱞᱯᱚᱱᱟ, ᱚᱱᱟ ᱞᱟᱹᱜᱤᱫ ᱛᱮ ᱟᱭᱟᱜ ᱛᱟᱲᱟᱢ ᱦᱚᱨ ᱰᱟᱦᱟᱨ ᱱᱤᱛ ᱠᱷᱚᱱᱟᱜ ᱜᱮ ᱴᱷᱟᱹᱣᱠᱟᱹ ᱜᱚᱴᱟᱣ ᱟᱠᱟᱫᱟ᱾ ᱛᱚᱵᱮ ᱛᱮᱦᱮᱧ ᱫᱤᱞᱞᱤ ᱨᱮ ᱛᱟᱞᱢᱟ ᱥᱚᱨᱠᱟᱨ ᱵᱤᱨᱩᱫᱽ ᱨᱮ ᱜᱟᱡᱤᱯᱩᱨ ᱵᱚᱰᱟᱨ ᱨᱮ ᱦᱩᱞᱥᱟᱹᱭ ᱨᱮ ᱢᱮᱱᱟᱜ ᱟᱠᱟᱫ ᱪᱟᱹᱥᱤ ᱠᱚ ᱥᱟᱞᱟᱜ ᱧᱟᱯᱟᱢ ᱨᱮᱱᱟᱜ ᱠᱟᱛᱷᱟ ᱦᱚᱸ ᱛᱟᱦᱮᱸ ᱠᱟᱱᱟ, ᱢᱮᱱᱠᱷᱟᱱ ᱱᱤᱛ ᱫᱚ ᱵᱟᱝ ᱮ ᱪᱟᱞᱟᱜᱼᱟ, ᱛᱟᱭᱚᱢ ᱫᱟᱨᱟᱢ ᱮ ᱪᱟᱞᱟᱜᱼᱟ᱾ अगर लोकतंत्र खतरा में है तो देश खतरा में हो जाता है। तो लोकतंत्र बचाओ, देश को बचाओ, this is our slogan. And let us do the work for farmers, labours, unemployed youth and other also. Farmers के लिए भी हमारा पूरा सपोर्ट है, रहेगा भी। हम पहले बात भी किया है। हमने सोचा कि 2 महीना का अंदर एक एक बार आएंगे काम करके। हमारा उधर में भी बहुत बारिश हो रहा है, जैसे हर स्टेट में, मुंबई में भी बहुत बारिश हुआ है, बहुत सारे आदमी को मौत हुआ है। हम दुखी है इसी के लिए। हमारा स्टेट में भी बहुत बार हो रहा है, बारिश हो रहा है। पता नहीं है वो फ्लड का लाइक सिचुएशन भी हो गया है, हो जाएगा कि नहीं जाएगा। तो इसी के लिए वापस जाके उसको हमको करना पड़ेगा। तो इन्हीं शब्दों के साथ मैं आप लोग को सबको thank you करते हैं। आप लोग अच्छा रहे, सुखद रहे और सुस्वास्थ्य आपको रहे, आपका परिवार परिजन भी सब अच्छा रहे। ᱢᱚᱢᱚᱛᱟ ᱵᱮᱱᱟᱨᱡᱤᱭᱟᱜ ᱟᱭᱢᱟ ᱞᱮᱠᱟᱱ ᱠᱟᱛᱷᱟ ᱠᱚᱵᱚᱱ ᱟᱸᱡᱚᱢ ᱠᱮᱫ ᱛᱟᱭᱟ, ᱢᱮᱱᱠᱷᱟᱱ ᱡᱟᱦᱟᱸᱭ ᱪᱟᱹᱥᱤ ᱠᱚ ᱥᱟᱞᱟᱜ ᱩᱱᱤᱭᱟᱜ ᱧᱟᱯᱟᱢ ᱠᱟᱛᱮ ᱜᱟᱞᱢᱟᱨᱟᱣ ᱨᱮᱱᱟᱜ ᱠᱟᱛᱷᱟ ᱛᱟᱦᱮᱸ ᱠᱟᱱᱟ, ᱚᱸᱰᱮ ᱵᱟᱭ ᱥᱚᱦᱚᱨ ᱥᱮᱴᱮᱨ ᱫᱟᱲᱮᱭᱟᱫᱟ, ᱛᱟᱭᱚᱢ ᱫᱟᱨᱟᱢᱮ ᱪᱟᱞᱟᱜᱼᱟ᱾ ᱢᱮᱱᱠᱷᱟᱱ ᱚᱱᱟ ᱥᱟᱶ ᱥᱟᱶᱛᱮ ᱢᱚᱢᱚᱛᱟ ᱵᱮᱱᱟᱨᱡᱤ ᱫᱚ ᱛᱟᱞᱢᱟ ᱥᱚᱨᱠᱟᱨ ᱟᱨᱦᱚᱸ ᱟᱭᱢᱟ ᱠᱤᱪᱷᱩ ᱠᱟᱛᱷᱟ ᱛᱮᱭ ᱛᱮᱨᱟᱝ ᱟᱠᱟᱫᱮᱭᱟ᱾ ᱡᱮᱞᱮᱠᱟ ᱱᱟᱦᱟᱜ ᱡᱟᱦᱟᱸ ᱥᱤᱪᱩᱭᱮᱥᱚᱱ ᱪᱟᱞᱟᱜ ᱠᱟᱱᱟ, ᱢᱮᱱᱫᱚ ᱠᱳᱵᱷᱤᱰ ᱦᱟᱞᱚᱛ ᱪᱟᱞᱟᱜ ᱠᱟᱱᱟ, ᱴᱷᱤᱠ ᱱᱚᱝᱠᱟᱱ ᱚᱠᱛᱚ ᱨᱮ ᱡᱟᱦᱟᱸ ᱞᱮᱠᱟ ᱵᱮᱠᱟᱨᱚᱛᱛᱚ ᱨᱮᱱᱟᱜ ᱦᱟᱨ ᱥᱮ ᱵᱮᱠᱟᱨ ᱠᱚᱣᱟᱜ ᱞᱮᱠᱷᱟ ᱫᱤᱱ ᱫᱤᱱ ᱛᱮ ᱵᱟᱹᱲᱛᱤ ᱪᱟᱞᱟᱜ ᱠᱟᱱᱟ, ᱚᱱᱟ ᱠᱷᱟᱹᱛᱤᱨ ᱛᱟᱞᱢᱟ ᱥᱚᱨᱠᱟᱨᱮ ᱨᱚᱲ ᱫᱟᱨᱟᱢ ᱟᱠᱟᱫᱮᱭᱟ ᱡᱮ ᱱᱚᱝᱠᱟᱱ ᱠᱳᱵᱷᱤᱰ ᱦᱟᱞᱚᱛ ᱨᱮ ᱱᱩᱱᱟᱹᱜ ᱵᱮᱠᱟᱨᱚᱛᱛᱚ ᱠᱚ ᱵᱟᱹᱲᱛᱤᱜ ᱠᱟᱱᱟ, ᱱᱚᱣᱟ ᱠᱮᱱᱫᱨᱚ ᱥᱚᱨᱠᱟᱨᱟᱜ ᱢᱮᱫ ᱞᱩᱛᱩᱨ ᱞᱟᱹᱠᱛᱤ ᱠᱟᱱᱟ᱾ ᱢᱮᱱᱠᱷᱟᱱ ᱟᱨᱦᱚᱸ ᱢᱤᱫᱴᱟᱝ ᱠᱟᱛᱷᱟ ᱠᱟᱱᱟ, ᱱᱚᱣᱟ ᱠᱳᱵᱷᱤᱰ ᱦᱟᱞᱚᱛ ᱨᱮ ᱠᱷᱟᱹᱞᱤ ᱠᱮᱱᱫᱨᱚ ᱥᱚᱨᱠᱟᱨ ᱫᱚ ᱵᱟᱝ, ᱨᱟᱡᱽᱡᱚ ᱥᱚᱨᱠᱟᱨ ᱠᱚᱦᱚᱸ ᱟᱡ ᱨᱟᱡᱽᱡᱚ ᱨᱮ ᱛᱤᱱᱟᱹᱜ ᱜᱟᱱ ᱦᱚᱲ ᱤᱱᱠᱟᱢᱮ ᱮᱢᱟᱣᱟᱠᱚ ᱠᱟᱱᱟ, ᱚᱱᱛᱮ ᱦᱚᱸ ᱢᱮᱫ ᱞᱩᱛᱩᱨ ᱞᱟᱹᱠᱛᱤ ᱠᱟᱱᱟ᱾ ᱠᱷᱟᱹᱞᱤ ᱠᱮᱱᱫᱨᱚ ᱥᱚᱨᱠᱟᱨ ᱴᱷᱮᱱ ᱫᱚ ᱵᱟᱝ᱾ ᱛᱚᱵᱮ ᱦᱮᱸ, ᱠᱮᱱᱫᱨᱚ ᱥᱚᱨᱠᱟᱨᱟᱜ ᱟᱹᱰᱤ ᱡᱟᱹᱥᱛᱤ ᱱᱚᱰᱮ ᱢᱮᱫ ᱞᱩᱛᱩᱨᱟᱜ ᱞᱟᱹᱠᱛᱤ ᱠᱟᱱ ᱛᱟᱭᱟ, ᱟᱹᱰᱤ ᱡᱟᱹᱥᱛᱤ ᱫᱟᱭᱵᱷᱟᱨ ᱱᱚᱰᱮ ᱜᱚᱜ ᱞᱟᱜᱟᱣ ᱮᱭᱟ, ᱡᱟᱦᱟᱸᱛᱮ ᱠᱚᱨᱮ ᱡᱟᱦᱟᱸ ᱛᱤᱱᱟᱹᱜ ᱜᱮ ᱩᱫᱽᱢᱟᱹ ᱦᱚᱲ ᱱᱤᱛ ᱠᱚ ᱡᱟᱹᱥᱛᱤ ᱪᱟᱞᱟᱜ ᱠᱟᱱᱟ, ᱩᱫᱽᱢᱟᱹ ᱦᱚᱲᱟᱜ ᱞᱮᱠᱷᱟ ᱵᱟᱹᱲᱛᱤ ᱪᱟᱞᱟᱜ ᱠᱟᱱᱟ, ᱩᱱᱠᱩᱣᱟᱜ ᱩᱱᱟᱹᱜ ᱞᱮᱠᱷᱟ ᱟᱞᱚ ᱵᱟᱹᱲᱛᱤᱜ ᱢᱟ᱾ ᱢᱮᱱᱫᱚ ᱩᱱᱟᱹᱜ ᱢᱟᱨᱟᱝ ᱢᱟᱨᱟᱝ ᱥᱤᱠᱠᱷᱤᱛᱚ ᱦᱩᱭ ᱠᱟᱛᱮ, ᱟᱹᱰᱤ ᱪᱮᱛᱟᱱ ᱪᱟᱱᱟᱪ ᱨᱮ ᱯᱟᱲᱦᱟᱣ ᱠᱟᱛᱮ ᱦᱚᱸ ᱱᱤᱛ ᱡᱚᱠᱷᱚᱱ ᱪᱟᱹᱠᱨᱤ ᱵᱟᱝ ᱠᱚ ᱧᱟᱢᱟ, ᱩᱱ ᱫᱚ ᱢᱤᱫᱴᱟᱝ ᱥᱚᱨᱠᱟᱨ ᱯᱨᱚᱛᱤ ᱟᱠᱚᱣᱟᱜ ᱟᱠᱨᱳᱥ ᱥᱚᱫᱚᱨᱚᱜ ᱛᱟᱠᱚᱣᱟ, ᱚᱤᱛᱟᱹᱫ ᱥᱚᱫᱚᱨ ᱦᱤᱡᱩᱜᱼᱟ᱾ ᱮᱱᱛᱮ ᱠᱷᱟᱱ ᱚᱱᱮ ᱚᱱᱟ ᱠᱚ ᱟᱞᱚ ᱥᱚᱫᱚᱨ ᱦᱤᱡᱩᱜ ᱢᱟ, ᱚᱱᱟ ᱠᱷᱟᱹᱛᱤᱨ ᱛᱮ ᱠᱮᱱᱫᱨᱚ ᱥᱚᱨᱠᱟᱨ ᱟᱹᱰᱤ ᱡᱟᱹᱥᱛᱤ ᱢᱮᱫ ᱞᱩᱛᱩᱨᱟᱜ ᱞᱟᱜᱟᱣ ᱮᱭᱟ, ᱥᱟᱶᱛᱮ ᱯᱚᱱᱚᱛ ᱨᱮᱱ ᱥᱚᱨᱠᱟᱨ ᱦᱚᱸ ᱥᱟᱱᱟᱢ ᱞᱮᱠᱟᱱᱟᱜ ᱫᱟᱭᱵᱷᱟᱨ ᱩᱱᱤ ᱦᱚᱸ ᱜᱚᱜ ᱞᱟᱜᱟᱣ ᱮᱭᱟ, ᱡᱮ ᱡᱩᱣᱟᱹᱱ ᱠᱚ ᱡᱟᱦᱟᱸᱭ ᱚᱞ ᱯᱟᱲᱦᱟᱣ ᱠᱟᱛᱮ ᱢᱟᱨᱟᱝ ᱢᱟᱨᱟᱝ ᱰᱤᱜᱽᱨᱤ ᱠᱚ ᱦᱟᱢᱮᱴ ᱮᱫᱟ, ᱩᱱᱠᱩ ᱡᱟᱦᱟᱸ ᱛᱮ ᱪᱟᱹᱠᱨᱤ ᱵᱟᱹᱠᱨᱤ ᱠᱚ ᱧᱟᱢ ᱢᱟ, ᱚᱱᱛᱮ ᱯᱚᱱᱚᱛ ᱥᱚᱨᱠᱟᱨ ᱦᱚᱸ ᱠᱟᱹᱴᱤᱡ ᱢᱮᱫ ᱞᱩᱛᱩᱨ ᱞᱟᱹᱠᱛᱤ ᱠᱟᱱ ᱛᱟᱭᱟ᱾ ᱟᱨ ᱛᱤᱦᱤᱧ ᱞᱮᱠᱟᱱ ᱫᱤᱱ ᱨᱮ ᱡᱟᱦᱟᱸ ᱢᱚᱱᱥᱩᱱ ᱥᱮᱥᱚᱱ ᱪᱟᱞᱟᱜ ᱠᱟᱱᱟ, ᱚᱱᱟ ᱵᱟᱠᱷᱨᱟ ᱛᱮ ᱟᱭᱢᱟ ᱞᱮᱠᱟᱱ ᱮᱯᱮᱨᱦᱮᱸᱰᱮᱡ ᱢᱤᱫ ᱞᱮᱛᱟᱲ ᱢᱮᱱᱟᱜ ᱟᱠᱟᱫᱟ᱾ ᱟᱨ ᱚᱱᱟ ᱠᱚ ᱢᱩᱫᱽ ᱨᱮ ᱡᱚᱛᱚ ᱠᱷᱚᱱᱟᱜ ᱢᱟᱨᱟᱝ ᱥᱟᱛᱟᱢ ᱡᱟᱦᱟᱸ ᱛᱮᱭᱟᱨ ᱟᱠᱟᱱᱟ ᱱᱤᱛ, ᱯᱮᱜᱟᱥᱟᱥ ᱤᱥᱩ ᱠᱟᱛᱮ᱾ ᱱᱚᱣᱟ ᱯᱮᱜᱟᱥᱟᱥ ᱢᱟᱢᱞᱟ ᱵᱟᱠᱷᱨᱟ ᱛᱮ ᱢᱤᱫ ᱞᱮᱛᱟᱲ ᱵᱤᱨᱳᱫᱷᱤ ᱠᱚᱣᱟᱜ ᱚᱤᱛᱟᱹᱫ ᱠᱚ ᱥᱚᱫᱚᱨ ᱟᱠᱟᱫᱟ, ᱠᱩᱠᱞᱤ ᱠᱚ ᱥᱚᱫᱚᱨ ᱟᱠᱟᱫᱟ, ᱢᱮᱱᱠᱷᱟᱱ ᱱᱤᱛ ᱦᱟᱹᱵᱤᱡ ᱠᱮᱱᱫᱨᱚ ᱥᱚᱨᱠᱟᱨ ᱡᱟᱦᱟᱱᱟᱜ ᱛᱮᱞᱟ ᱵᱟᱭ ᱮᱢ ᱨᱩᱣᱟᱹᱲ ᱮᱫᱟ᱾ ᱪᱮᱫᱟᱜ ᱵᱟᱭ ᱮᱢ ᱨᱩᱣᱟᱹᱲ ᱮᱫᱟ, ᱱᱚᱣᱟ ᱨᱮᱱᱟᱜ ᱚᱡᱮ ᱦᱚᱸ ᱱᱤᱛ ᱦᱟᱹᱵᱤᱡ ᱵᱟᱰᱟᱭ ᱵᱟᱝ ᱧᱟᱢ ᱟᱠᱟᱱᱟ᱾ ᱢᱮᱱᱠᱷᱟᱱ ᱱᱚᱣᱟ ᱥᱟᱱᱟᱢ ᱠᱤᱪᱷᱩ ᱵᱟᱰᱟᱭ ᱧᱟᱢ ᱟᱠᱟᱱᱟ, ᱡᱟᱦᱟᱸ ᱱᱚᱣᱟ ᱯᱮᱜᱟᱥᱟᱥ ᱥᱚᱯᱷᱴᱣᱮᱭᱟᱨ ᱠᱟᱱ, ᱱᱚᱣᱟ ᱤᱥᱨᱟᱭᱮᱞ ᱨᱮᱱᱟᱜ ᱠᱟᱱᱟ, ᱚᱸᱰᱮ ᱠᱷᱚᱱ ᱱᱚᱰᱮ ᱠᱚ ᱵᱷᱮᱡᱟᱣ ᱟᱠᱟᱫᱟ ᱥᱮ ᱱᱚᱰᱮ ᱨᱮᱱ ᱥᱚᱨᱠᱟᱨ ᱠᱚ ᱮᱢ ᱠᱟᱣᱫᱮᱭᱟ᱾ ᱟᱨ ᱱᱚᱰᱮ ᱨᱮᱱ ᱥᱚᱨᱠᱟᱨ ᱚᱱᱟ ᱢᱟᱫᱽᱫᱷᱚᱢ ᱛᱮ ᱚᱠᱚᱭ ᱚᱠᱚᱭ ᱠᱚᱣᱟᱜ ᱪᱮᱫ ᱠᱚᱭ ᱧᱮᱞ ᱟᱠᱟᱫᱟ, ᱜᱳᱯᱚᱱᱤᱭᱚᱛᱟ ᱠᱚ ᱪᱮᱫ ᱠᱚᱭ ᱧᱮᱞ ᱟᱠᱟᱫ ᱛᱟᱠᱚᱣᱟ, ᱱᱤᱛ ᱦᱟᱹᱵᱤᱡ ᱪᱮᱫ ᱦᱚᱸ ᱵᱟᱭ ᱞᱟᱹᱭ ᱥᱚᱫᱚᱨ ᱟᱠᱟᱫᱟ᱾ ᱠᱷᱟᱹᱞᱤ ᱢᱤᱫ ᱫᱷᱟᱣ ᱜᱮ ᱢᱤᱫᱴᱟᱝ ᱠᱟᱛᱷᱟ ᱢᱮᱱ ᱥᱚᱫᱚᱨ ᱞᱮᱱᱟ ᱡᱮ ᱵᱟᱝᱢᱟ ᱵᱟᱹᱲᱤᱡ ᱞᱟᱹᱜᱤᱫ ᱛᱮᱫᱚ ᱟᱹᱣᱨᱤ ᱵᱮᱣᱦᱟᱨᱚᱜᱼᱟ᱾ ᱮᱱᱛᱮ ᱠᱷᱟᱱ ᱵᱟᱹᱲᱤᱡ ᱞᱟᱹᱜᱤᱫ ᱛᱮ ᱟᱹᱣᱨᱤ ᱵᱮᱣᱦᱟᱨᱚᱜᱼᱟ ᱢᱮᱱᱛᱮ ᱯᱩᱥᱴᱟᱹᱣ ᱥᱟᱺᱦᱤᱡ ᱡᱟᱦᱟᱱᱟᱜ ᱠᱟᱛᱷᱟ ᱵᱟᱰᱟᱭ ᱵᱟᱝ ᱧᱟᱢ ᱟᱠᱟᱱᱟ᱾ ᱟᱨ ᱯᱮᱜᱟᱥᱟᱥ ᱥᱯᱟᱭᱣᱮᱭᱟᱨ ᱵᱟᱠᱷᱨᱟ ᱛᱮ ᱛᱮᱦᱮᱧ ᱥᱟᱱᱟᱢ ᱵᱤᱨᱳᱫᱷᱤ ᱫᱚᱞ ᱨᱮᱱ ᱱᱮᱛᱟ ᱠᱚᱦᱚᱸ ᱡᱩᱢᱤᱫ ᱠᱟᱛᱮ ᱢᱤᱫᱴᱟᱝ ᱜᱟᱞᱢᱟᱨᱟᱣ ᱦᱚᱸᱠᱚ ᱫᱷᱩᱨᱟᱹᱣ ᱟᱠᱟᱱ ᱛᱟᱦᱮᱸᱫ᱾ ᱟᱨ ᱚᱱᱟ ᱜᱟᱞᱢᱟᱨᱟᱣ ᱨᱮ ᱥᱟᱱᱟᱢ ᱵᱤᱨᱳᱫᱷᱤ ᱫᱚᱞ ᱱᱮᱛᱟ ᱠᱚ ᱥᱚᱦᱚᱨ ᱥᱮᱴᱮᱨ ᱠᱚ ᱛᱟᱦᱮᱸ ᱠᱟᱱᱟ ᱡᱮ ᱠᱮᱱᱫᱨᱚ ᱥᱚᱨᱠᱟᱨ ᱪᱮᱛᱟᱱ ᱨᱮ ᱚᱠᱟ ᱞᱮᱠᱟ ᱠᱟᱛᱮ ᱪᱟᱯ ᱜᱤᱰᱤ ᱜᱟᱱᱚᱜᱼᱟ ᱥᱮ ᱱᱚᱣᱟ ᱨᱮᱱᱟᱜ ᱥᱟᱹᱨᱤ ᱛᱮᱫ ᱪᱮᱫ ᱠᱟᱱᱟ, ᱚᱱᱟ ᱵᱟᱰᱟᱭ ᱞᱟᱹᱜᱤᱫ ᱛᱮ ᱢᱤᱫ ᱞᱮᱛᱟᱲ ᱠᱮᱱᱫᱨᱚ ᱥᱚᱨᱠᱟᱨ ᱛᱤᱦᱤᱧ ᱪᱟᱯ ᱠᱚ ᱮᱢ ᱠᱟᱣᱫᱮᱭᱟ᱾ ᱟᱨ ᱱᱚᱣᱟ ᱢᱚᱱᱥᱩᱱ ᱥᱮᱥᱚᱱ ᱨᱮᱜᱮ ᱵᱟᱹᱲᱛᱤ ᱚᱱᱟ ᱪᱟᱯ ᱛᱮᱫ ᱫᱚ ᱧᱩᱨᱩ ᱟᱠᱟᱱᱟ᱾ ᱟᱨ ᱱᱚᱣᱟ ᱨᱮᱱᱟᱜ ᱡᱟᱦᱟᱸ ᱟᱹᱨᱤ ᱠᱟᱱᱟ, ᱨᱟᱭᱨᱤᱛ ᱠᱟᱱᱟ, ᱡᱮ ᱡᱟᱦᱟᱸ ᱠᱚᱥᱪᱟᱱ ᱠᱚ ᱦᱤᱡᱩᱜᱼᱟ, ᱡᱟᱦᱟᱸ ᱠᱩᱠᱞᱤ ᱠᱚ ᱦᱤᱡᱩᱜᱼᱟ, ᱚᱱᱟ ᱨᱮᱱᱟᱜ ᱛᱮᱞᱟ ᱮᱢ ᱛᱮ ᱵᱟᱫᱽᱫᱷᱚ ᱠᱟᱱᱟᱭ ᱠᱮᱱᱫᱨᱚ ᱥᱚᱨᱠᱟᱨ᱾ ᱢᱮᱱᱠᱷᱟᱱ ᱛᱤᱦᱤᱧ ᱦᱟᱹᱵᱤᱡ ᱚᱱᱟ ᱨᱮᱱᱟᱜ ᱛᱮᱞᱟ ᱵᱟᱝ ᱧᱟᱢ ᱟᱠᱟᱱ ᱠᱷᱟᱹᱛᱤᱨ ᱛᱮ ᱵᱤᱨᱳᱫᱷᱤ ᱠᱚᱣᱟᱜ ᱦᱚᱸ ᱟᱭᱢᱟ ᱞᱮᱠᱟᱱ ᱦᱟᱝᱜᱟᱢᱟ ᱧᱮᱞ ᱧᱟᱢ ᱟᱠᱟᱱᱟ, ᱡᱟᱦᱟᱸ ᱚᱠᱛᱚ ᱨᱮ ᱧᱮᱞ ᱟᱠᱟᱱᱟ ᱥᱟᱱᱛᱚᱱᱩ ᱥᱮᱱ, ᱴᱤᱮᱢᱥᱤ ᱨᱮᱱ ᱥᱟᱝᱥᱚᱫ ᱮ ᱛᱟᱦᱮᱸ ᱠᱟᱱᱟ, ᱩᱱᱤ ᱦᱚᱸ ᱛᱤᱨᱮ IT minister ᱟᱜ ᱛᱤ ᱠᱷᱚᱱ ᱠᱟᱜᱚᱡᱽ ᱚᱨ ᱦᱟᱛᱟᱣ ᱠᱟᱛᱮ ᱚᱸᱰᱮ ᱪᱤᱨᱟᱹ ᱜᱤᱰᱤ ᱠᱟᱫᱟᱭ᱾ ᱚᱱᱟ ᱛᱟᱭᱚᱢ ᱩᱱᱤ ᱠᱚ ᱥᱟᱥᱯᱮᱱᱰ ᱠᱟᱫᱮᱭᱟ, ᱤᱭᱟᱹ ᱠᱷᱚᱱᱟᱜ ᱥᱟᱥᱯᱮᱱᱰ ᱠᱟᱫᱮᱭᱟ ᱠᱚ, ᱚᱱᱟ ᱥᱚᱫᱚᱱ ᱠᱷᱚᱱᱟᱜ ᱠᱚ ᱥᱟᱥᱯᱮᱱᱰ ᱠᱟᱫᱮᱭᱟ᱾ ᱟᱨ ᱱᱚᱝᱠᱟ ᱜᱮ ᱢᱤᱫ ᱞᱮᱛᱟᱲ ᱱᱚᱣᱟ ᱠᱷᱟᱹᱯᱟᱹᱨᱤ ᱛᱟᱯᱟᱢ ᱪᱷᱩᱴᱟᱹᱣ ᱟᱠᱟᱱ ᱜᱮ ᱢᱮᱱᱟᱜᱼᱟ᱾ ᱟᱨ ᱚᱱᱟ ᱥᱟᱶ ᱥᱟᱶᱛᱮ ᱵᱤᱨᱳᱫᱷᱤ ᱠᱚᱣᱟᱜ ᱡᱟᱦᱟᱸ ᱯᱮᱜᱟᱥᱟᱥ ᱤᱥᱩ ᱠᱟᱛᱮ ᱡᱟᱦᱟᱸ ᱵᱳᱭᱴᱷᱚᱠ ᱛᱟᱦᱮᱸ ᱠᱟᱱᱟ, ᱫᱩᱯᱲᱩᱵ ᱛᱟᱦᱮᱸ ᱠᱟᱱᱟ, ᱚᱱᱟᱨᱮ ᱥᱟᱱᱟᱢ ᱵᱤᱨᱳᱫᱷᱤ ᱫᱚᱞ ᱱᱮᱛᱟ ᱠᱚ ᱞᱮᱠᱟᱜᱮ ᱛᱤᱦᱤᱧ ᱴᱤᱮᱢᱥᱤ ᱨᱮᱱ ᱟᱹᱜᱩᱣᱟᱹᱱ ᱠᱚᱦᱚᱸ ᱥᱮᱴᱮᱨ ᱠᱚ ᱛᱟᱦᱮᱸ ᱠᱟᱱᱟ᱾ ᱮᱱᱛᱮ ᱠᱷᱟᱱ ᱪᱚᱞᱚ ᱱᱚᱣᱟ ᱵᱟᱠᱷᱨᱟ ᱛᱮ ᱟᱨᱦᱚᱸ ᱡᱟᱹᱥᱛᱤ ᱵᱟᱰᱟᱭ ᱞᱟᱹᱜᱤᱫ ᱛᱮ ᱱᱤᱛᱚᱜ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱭᱟ ᱨᱤᱯᱳᱨᱴᱟᱨ ᱥᱤᱢᱟᱱᱛᱚ ᱴᱩᱰᱩ᱾ ᱥᱤᱢᱚᱱᱛᱚ, ᱱᱟᱦᱟᱜ ᱚᱠᱛᱚ ᱨᱮ ᱯᱮᱜᱟᱥᱟᱥ ᱢᱟᱢᱞᱟ ᱤᱫᱤ ᱠᱟᱛᱮ ᱟᱹᱰᱤ ᱨᱚᱠᱚᱢ ᱠᱟᱛᱷᱟ ᱟᱸᱡᱚᱢ ᱦᱤᱡᱩᱜᱚᱜ ᱠᱟᱱᱟ ᱟᱨ ᱚᱱᱟ ᱵᱟᱠᱷᱨᱟ ᱛᱮ ᱵᱤᱨᱳᱫᱷᱤ ᱠᱚᱣᱟᱜ ᱜᱟᱯᱟᱞᱢᱟᱨᱟᱣ ᱦᱚᱸ ᱦᱩᱭᱱᱟ᱾ ᱮᱱᱛᱮ ᱠᱷᱟᱱ ᱪᱮᱫ ᱠᱚ ᱴᱷᱟᱲᱚ ᱜᱚᱴᱟ ᱠᱮᱫᱟ ᱱᱚᱣᱟ ᱜᱟᱞᱢᱟᱨᱟᱣ ᱛᱟᱞᱟᱛᱮ? ᱦᱮᱸ, ᱱᱚᱣᱟ ᱜᱟᱞᱢᱟᱨᱟᱣ ᱨᱮᱫᱚ ᱱᱤᱛ ᱫᱷᱟᱹᱵᱤᱡ ᱦᱚᱸ ᱵᱟᱝ ᱠᱚ ᱴᱷᱟᱹᱣᱠᱟᱹ ᱜᱚᱴᱟᱣ ᱟᱠᱟᱫᱟ᱾ ᱪᱮᱫᱟᱜ ᱥᱮ ᱯᱮᱜᱟᱥᱟᱥ ᱡᱟᱦᱟᱸ ᱞᱮᱠᱟ ᱱᱤᱛᱚᱜ ᱴᱤᱮᱢᱥᱤ ᱨᱟᱡᱽᱟᱹᱨᱤ ᱠᱚᱨᱮᱱᱟᱜ ᱢᱳᱵᱟᱭᱤᱞ ᱯᱷᱳᱱ ᱦᱮᱝᱜᱚᱜ ᱠᱟᱱᱟ, ᱢᱮᱱᱫᱚ ᱱᱤᱛ ᱫᱷᱟᱹᱵᱤᱡ ᱛᱮᱦᱚᱸ ᱟᱹᱰᱤᱜᱟᱱ ᱦᱚᱲᱟᱜ ᱦᱮᱝ ᱨᱮᱜᱮ ᱦᱮᱱᱟᱜᱼᱟ᱾ ᱪᱮᱫᱟᱜ ᱥᱮ ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱩᱱᱤ ᱟᱭᱟᱜ ᱯᱷᱳᱱ ᱨᱮᱦᱚᱸ ᱯᱷᱳᱱ ᱦᱮᱡ ᱞᱮᱱᱟ ᱟᱨ ᱟᱹᱰᱤᱜᱟᱱ ᱠᱟᱛᱷᱟᱭ ᱟᱸᱡᱚᱢ ᱟᱠᱟᱫᱟ᱾ ᱢᱮᱱᱠᱷᱟᱱ ᱱᱚᱝᱠᱟ ᱯᱷᱮᱠ ᱦᱤᱡᱩᱜᱚᱜ ᱠᱟᱱᱟ, ᱠᱚ ᱦᱮᱠᱮᱫ ᱠᱟᱱᱟ᱾ ᱢᱮᱱᱠᱷᱟᱱ ᱱᱤᱭᱟᱹ ᱨᱮᱱᱟᱜ ᱫᱚ ᱱᱤᱛ ᱫᱷᱟᱹᱵᱤᱡ ᱦᱚᱸ ᱵᱟᱝ ᱴᱷᱟᱹᱣᱠᱟᱹ ᱜᱚᱴᱟᱣ ᱠᱟᱱᱟ ᱡᱮ ᱚᱠᱟ ᱞᱮᱠᱟᱛᱮ ᱱᱤᱭᱟᱹ ᱨᱮᱱᱟᱜ ᱥᱚᱞᱦᱮᱜᱼᱟ᱾ ᱟᱹᱰᱤ ᱱᱟᱯᱟᱭ ᱠᱟᱛᱷᱟ ᱥᱤᱢᱚᱱᱛᱚ, ᱟᱭᱢᱟ ᱥᱟᱨᱦᱟᱣ᱾ ᱟᱵᱚ ᱵᱚᱱ ᱵᱟᱰᱟᱭ ᱠᱮᱫᱟ ᱡᱮ ᱯᱮᱜᱟᱥᱟᱥ ᱤᱥᱩ ᱵᱟᱠᱷᱨᱟ ᱛᱮ ᱡᱟᱦᱟᱸ ᱜᱟᱯᱟᱞᱢᱟᱨᱟᱣ ᱛᱤᱦᱤᱧ ᱛᱚᱸᱜᱮ ᱛᱟᱦᱮᱸ ᱞᱮᱱᱟ, ᱚᱱᱟ ᱨᱮᱱᱟᱜ ᱚᱠᱟ ᱚᱠᱟ ᱜᱟᱞᱢᱟᱨᱟᱣ ᱦᱩᱭᱮᱱᱟ ᱥᱮ ᱱᱤᱛ ᱦᱟᱹᱵᱤᱡ ᱴᱷᱟᱲᱚ ᱜᱚᱴᱟ ᱪᱮᱫ ᱠᱚ ᱴᱷᱟᱲᱚ ᱜᱚᱴᱟ ᱠᱮᱫᱟ᱾ ᱮᱱᱛᱮ ᱠᱷᱟᱱ ᱪᱚᱞᱚ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱥᱟᱶᱨᱮ ᱛᱟᱦᱮᱱ ᱯᱮ, ᱡᱤᱨᱟᱹᱣ ᱛᱟᱭᱚᱢ ᱟᱨᱦᱚᱸᱧ ᱨᱩᱣᱟᱹᱲ ᱦᱤᱡᱩᱜ ᱠᱟᱱᱟ᱾ ᱴᱳᱠᱤᱭᱳ ᱚᱞᱤᱢᱯᱤᱠ ᱨᱮ ᱛᱤᱨᱞᱟᱹ ᱠᱚᱣᱟᱜ ᱵᱮᱰᱢᱤᱱᱴᱚᱱ ᱥᱤᱝᱜᱮᱞᱥ ᱤᱵᱷᱮᱱᱴ ᱨᱮ ᱯᱤᱵᱷᱤ ᱥᱤᱱᱫᱷᱩ ᱠᱣᱟᱨᱴᱟᱨ ᱯᱷᱟᱭᱱᱮᱞ ᱨᱮ ᱡᱟᱯᱟᱱ ᱨᱮᱱ ᱠᱷᱮᱞᱳᱰᱤᱭᱟᱹ ᱟᱠᱟᱱᱮ ᱭᱟᱢᱟᱜᱩᱪᱤ 21-13 ᱟᱨ 22-20 ᱥᱮᱴ ᱛᱮ ᱦᱟᱨᱟᱣ ᱠᱟᱛᱮ ᱥᱮᱢᱤᱯᱷᱟᱭᱱᱮᱞ ᱨᱮ ᱨᱟᱠᱟᱵ ᱮᱱᱟᱭ᱾ ᱚᱱᱟ ᱥᱟᱶᱛᱮ ᱥᱚᱱᱟ ᱢᱮᱰᱮᱞ ᱧᱟᱢ ᱞᱟᱹᱜᱤᱫ ᱛᱮ ᱟᱨᱦᱚᱸ ᱢᱤᱫ ᱫᱷᱟᱯ ᱮ ᱞᱟᱦᱟᱭᱮᱱᱟ᱾ ᱯᱤᱵᱷᱤ ᱥᱤᱱᱫᱷᱩ 2016 ᱨᱮ ᱨᱤᱭᱳ ᱚᱞᱤᱢᱯᱤᱠ ᱨᱮᱦᱚᱸ ᱥᱤᱞᱵᱷᱟᱨ ᱢᱮᱰᱮᱞ ᱮ ᱦᱟᱢᱮᱴ ᱟᱠᱟᱫ ᱛᱟᱦᱮᱸᱫ᱾ ᱵᱷᱟᱨᱚᱛ ᱫᱤᱥᱚᱢ ᱨᱮᱱ ᱦᱚᱲ ᱱᱚᱣᱟ ᱟᱸᱥ ᱨᱮ ᱱᱤᱛ ᱢᱮᱱᱟᱜ ᱠᱚᱣᱟ ᱡᱮ ᱯᱤᱵᱷᱤ ᱥᱤᱱᱫᱷᱩ ᱜᱳᱞᱰ ᱢᱮᱰᱮᱞ ᱮ ᱦᱟᱢᱮᱴ ᱟᱹᱜᱩᱭᱟ ᱴᱳᱠᱤᱭᱳ ᱚᱞᱤᱢᱯᱤᱠ ᱠᱷᱚᱱ᱾ Defence, especially on the body and dribbles पे कॉन्सेंट्रेट किया है, and the way he has really trained her, it all worked out very well. इस बार अलग, ज़्यादा not tensed, और उतना एग्रेशन नहीं दिखा, लेकिन मैच्योरिटी से, अच्छा पेशेंस से, कूल माइंड से खेला है। And that is where she could get maximum number of ᱥᱟᱱᱟᱢ ᱵᱷᱟᱨᱚᱛ ᱫᱤᱥᱚᱢ ᱨᱮᱱ ᱦᱚᱲ ᱠᱚᱣᱟᱜ ᱜᱮ ᱟᱸᱥ ᱠᱟᱱᱟ ᱡᱮ ᱴᱳᱠᱤᱭᱳ ᱚᱞᱤᱢᱯᱤᱠ ᱠᱷᱚᱱ ᱯᱤᱵᱷᱤ ᱥᱤᱱᱫᱷᱩ ᱫᱚ ᱥᱚᱱᱟ ᱢᱮᱰᱮᱞ ᱮ ᱟᱹᱜᱩᱭᱟ᱾ ᱮᱱᱛᱮ ᱠᱷᱟᱱ ᱚᱱᱟ ᱨᱮᱱᱟᱜ ᱛᱟᱺᱜᱤ ᱛᱟᱲᱟᱜ ᱨᱮᱜᱮ ᱢᱮᱱᱟᱜ ᱟᱠᱟᱫ ᱠᱚᱣᱟ ᱥᱟᱱᱟᱢ ᱦᱚᱲ ᱠᱚ᱾ ᱟᱨ ᱛᱤᱦᱤᱧ ᱦᱚᱸ ᱩᱱᱤᱭᱟᱜ ᱠᱷᱮᱞ ᱨᱮ ᱡᱟᱦᱟᱸ ᱯᱟᱨᱯᱷᱚᱨᱢᱮᱱᱥ ᱛᱟᱦᱮᱸ ᱠᱟᱱ ᱛᱟᱭᱟ, ᱟᱹᱰᱤ ᱱᱟᱯᱟᱭ ᱢᱤᱫᱴᱟᱝ ᱯᱟᱨᱯᱷᱚᱨᱢᱮᱱᱥ ᱛᱟᱦᱮᱸ ᱠᱟᱱᱟ᱾ ᱢᱮᱱᱠᱷᱟᱱ ᱫᱚᱥᱟᱨ ᱡᱟᱦᱟᱸ ᱠᱷᱮᱞ ᱛᱟᱦᱮᱸ ᱠᱟᱱᱟ, ᱚᱱᱟ ᱨᱮ ᱠᱟᱹᱴᱤᱡ ᱦᱟᱰᱰᱟ ᱦᱟᱰᱰᱤ, ᱠᱟᱹᱴᱤᱡ ᱞᱟᱹᱲᱦᱟᱹᱭ ᱦᱩᱭ ᱞᱮᱱᱟ, ᱢᱮᱱᱠᱷᱟᱱ ᱮᱱ ᱨᱮᱦᱚᱸ ᱡᱤᱛᱠᱟᱹᱨ ᱟᱠᱟᱱᱟᱭ ᱱᱟᱦᱟᱜ ᱫᱚ ᱯᱤᱵᱷᱤ ᱥᱤᱱᱫᱷᱩ᱾ ᱟᱨ ᱡᱤᱛᱠᱟᱹᱨ ᱠᱟᱛᱮᱫ ᱱᱟᱦᱟᱜ ᱫᱚ ᱢᱤᱫᱴᱟᱝ ᱢᱮᱰᱮᱞ ᱫᱚᱭ ᱠᱚᱱᱯᱷᱟᱨᱢ ᱟᱠᱟᱫᱟᱭ᱾ ᱮᱱ ᱨᱮᱦᱚᱸ ᱥᱚᱱᱟ ᱢᱮᱰᱮᱞ ᱧᱟᱢ ᱛᱮ ᱟᱨ ᱛᱤᱱᱟᱹᱜ ᱜᱟᱱ ᱩᱱᱤ ᱠᱚᱥᱴᱚᱜ ᱞᱟᱜᱟᱣ ᱮᱭᱟ, ᱱᱚᱣᱟ ᱠᱚ ᱵᱟᱠᱷᱨᱟ ᱛᱮ ᱠᱟᱹᱴᱤᱡ ᱡᱟᱹᱥᱛᱤ ᱥᱟᱺᱦᱤᱡ ᱵᱟᱲᱟᱭ ᱞᱟᱹᱜᱤᱫ ᱛᱮ ᱱᱤᱛ ᱟᱵᱚ ᱥᱟᱞᱟᱜ ᱯᱷᱳᱱ ᱠᱚᱞ ᱨᱮ ᱢᱮᱱᱟᱭ ᱟᱠᱟᱫᱮ ᱛᱟᱵᱚᱱᱟ ᱜᱮᱢ ᱮᱠᱥᱯᱟᱨᱴ ᱠᱟᱱᱩ ᱥᱚᱨᱮᱱ᱾ ᱠᱟᱱᱩ, ᱱᱟᱦᱟᱜ ᱚᱠᱛᱚ ᱨᱮ ᱯᱤᱵᱷᱤ ᱥᱤᱱᱫᱷᱩ ᱟᱨ ᱛᱤᱱᱟᱹᱜ ᱜᱟᱱ ᱢᱮᱪ ᱨᱮ ᱩᱱᱤᱭᱟᱜ ᱵᱮᱥᱴ ᱯᱟᱨᱯᱷᱚᱨᱢᱮᱱᱥ ᱮ ᱮᱢ ᱞᱮᱠᱷᱟᱱ ᱟᱨ ᱛᱤᱱᱟᱹᱜ ᱜᱟᱱ ᱢᱮᱪ ᱮ ᱡᱤᱛᱠᱟᱹᱨ ᱞᱮᱱᱠᱷᱟᱱ ᱛᱚᱵᱮ ᱟᱹᱱᱤᱡ ᱩᱱᱤ ᱜᱳᱞᱰ ᱢᱮᱰᱮᱞ ᱮ ᱧᱟᱢᱟ? ᱦᱮᱸ, ᱯᱤᱵᱷᱤ ᱥᱤᱱᱫᱷᱩ ᱡᱟᱦᱟᱸᱭ ᱛᱮᱦᱮᱧ ᱡᱟᱦᱟᱸ ᱠᱷᱮᱞ ᱛᱟᱦᱮᱸ ᱠᱟᱱ ᱛᱟᱭᱟ, ᱚᱱᱟ ᱫᱚ ᱠᱳᱣᱟᱴᱟᱨ ᱯᱷᱟᱭᱱᱟᱞ ᱨᱮᱱᱟᱜ ᱠᱷᱮᱞ ᱛᱟᱦᱮᱸ ᱠᱟᱱ ᱛᱟᱭᱟ᱾ ᱡᱟᱯᱟᱱ ᱨᱮᱱ ᱠᱷᱮᱞᱳᱰᱤᱭᱟᱹ ᱮᱠᱮᱱ ᱭᱟᱢᱟᱜᱩᱪᱤ ᱥᱟᱞᱟᱜ ᱠᱷᱮᱞᱳᱰ ᱴᱩᱠᱩ ᱨᱮ ᱟᱬᱜᱚ ᱞᱮᱱᱟ, ᱥᱴᱨᱮᱴ ᱥᱮᱴ ᱛᱮ ᱦᱟᱨᱟᱣ ᱠᱟᱫᱮᱭᱟ, 21-13, 22-20 ᱛᱮ ᱦᱟᱨᱟᱣ ᱠᱟᱫᱮᱭᱟᱭ᱾ ᱚᱱᱟ ᱥᱟᱶᱛᱮ ᱢᱤᱫᱴᱟᱝ ᱢᱮᱰᱮᱞ ᱦᱚᱸᱭ ᱠᱚᱱᱯᱷᱟᱨᱢ ᱠᱟᱫᱟ᱾ ᱱᱤᱭᱟᱹ ᱯᱚᱨᱮ ᱥᱮᱢᱤ ᱯᱷᱟᱭᱱᱟᱞ ᱨᱮ ᱠᱷᱮᱞ ᱮ ᱟᱬᱜᱚᱱᱟᱭ ᱛᱟᱭ ᱡᱩ ᱭᱤᱝ ᱥᱟᱞᱟᱜ᱾ ᱩᱱᱤ ᱫᱚ ᱪᱟᱭᱱᱤᱡᱽ ᱛᱟᱭᱯᱮ ᱫᱤᱥᱚᱢ ᱨᱮᱱ ᱠᱷᱮᱞᱳᱰᱤᱭᱟᱹ ᱠᱟᱱᱟᱭ᱾ ᱩᱱᱤ ᱦᱟᱨᱟᱣ ᱞᱮᱠᱷᱟᱱ ᱜᱮ ᱯᱷᱟᱭᱱᱟᱞ ᱨᱮ ᱨᱟᱠᱟᱵᱼᱟ, ᱟᱨ ᱯᱷᱟᱭᱱᱟᱞ ᱨᱮ ᱨᱟᱠᱟᱵ ᱢᱟᱱᱮ ᱜᱮ ᱢᱤᱫᱴᱟᱝ ᱜᱳᱞᱰ ᱟᱨ ᱵᱟᱠᱷᱟᱱ ᱢᱤᱫᱴᱟᱝ ᱥᱤᱞᱵᱷᱟᱨ ᱫᱚ ᱠᱚᱱᱯᱷᱟᱨᱢ ᱜᱮ᱾ ᱯᱷᱟᱭᱱᱟᱞ ᱨᱮ ᱡᱩᱫᱤ ᱫᱟᱲᱮᱭᱟᱜ ᱠᱟᱱᱟᱭ, ᱮᱱᱠᱷᱟᱱ ᱜᱳᱞᱰ ᱮ ᱧᱟᱢᱟᱭ, ᱟᱨ ᱦᱟᱨᱟᱣ ᱦᱚᱪᱚ ᱞᱮᱠᱷᱟᱱ ᱥᱤᱞᱵᱷᱟᱨ ᱠᱚᱱᱯᱷᱟᱨᱢ᱾ ᱢᱮᱱᱠᱷᱟᱱ ᱢᱤᱫᱴᱟᱝ ᱢᱮᱰᱮᱞ ᱫᱚ ᱱᱤᱛ ᱫᱚ ᱮᱠᱫᱚᱢ ᱠᱚᱱᱯᱷᱟᱨᱢ ᱜᱮ ᱢᱮᱱᱟᱜ ᱛᱟᱭᱟ᱾ ᱟᱨ ᱯᱨᱤ ᱠᱳᱣᱟᱴᱟᱨ ᱯᱷᱟᱭᱱᱟᱞ ᱨᱮᱦᱚᱸ ᱵᱷᱟᱜᱮ ᱠᱷᱮᱞ ᱞᱮᱫᱟ ᱢᱤᱭᱟ ᱵᱞᱤᱠᱯᱷᱮᱞᱰ, ᱩᱱᱤ ᱦᱚᱸ ᱟᱹᱰᱤ ᱵᱷᱟᱜᱮ ᱠᱷᱮᱞᱳᱰᱤᱭᱟᱹ ᱛᱟᱦᱮᱸ ᱠᱟᱱᱟᱭ᱾ ᱩᱱᱤ ᱦᱚᱸ 21-15, 21-13 ᱥᱴᱨᱮᱴ ᱥᱮᱴ ᱛᱮ ᱦᱟᱨᱟᱣ ᱠᱟᱫᱮᱭᱟᱭ᱾ ᱟᱹᱰᱤ ᱜᱟᱱ ᱜᱮ ᱯᱷᱚᱨᱢ ᱨᱮ ᱢᱮᱱᱟᱭᱟ, ᱟᱨ ᱫᱤᱥᱚᱢ ᱦᱚᱲ ᱟᱹᱰᱤ ᱜᱟᱱ ᱜᱮ ᱟᱸᱥ ᱨᱮ ᱢᱮᱱᱟᱜ ᱠᱚᱣᱟ ᱡᱮ ᱯᱤᱵᱷᱤ ᱥᱤᱱᱫᱷᱩ ᱱᱤᱭᱟᱹ ᱫᱷᱟᱣ ᱫᱚ ᱢᱮᱰᱮᱞ ᱦᱟᱢᱮᱴ ᱟᱹᱜᱩᱭ ᱜᱮᱭᱟᱭ᱾ ᱥᱮᱢᱤ ᱯᱷᱟᱭᱱᱮᱞ ᱨᱮ ᱪᱟᱭᱱᱟ ᱴᱷᱮᱱ ᱠᱷᱚᱱ ᱡᱤᱛᱠᱟᱹᱨ ᱞᱮᱱᱠᱷᱟᱱ ᱜᱮ ᱦᱟᱸᱜ ᱮ ᱥᱮᱴᱮᱨᱚᱜᱼᱟ ᱯᱷᱟᱭᱱᱮᱞ ᱨᱮ᱾ ᱮᱱᱛᱮ ᱠᱷᱟᱱ ᱯᱷᱟᱭᱱᱮᱞ ᱨᱮ ᱟᱨ ᱢᱤᱫ ᱫᱷᱟᱨᱮ ᱠᱷᱚᱱ ᱚᱠᱚᱭᱮ ᱦᱩᱭ ᱫᱟᱲᱮᱭᱟᱜᱼᱟ ᱯᱤᱵᱷᱤ ᱥᱤᱱᱫᱷᱩ ᱨᱮᱱ ᱯᱨᱚᱛᱤᱯᱚᱠᱠᱷᱚ? ᱦᱮᱸ, ᱚᱱᱟ ᱫᱚ ᱱᱤᱛᱚᱜ ᱦᱚᱸ ᱚᱱᱠᱟ ᱫᱚ ᱵᱟᱝ ᱵᱟᱲᱟᱭ ᱧᱟᱢᱚᱜ ᱠᱟᱱᱟ, ᱠᱟᱨᱚᱱ ᱪᱟᱭᱱᱤᱡᱽ ᱯᱞᱮᱭᱟᱨ ᱠᱚᱦᱚᱸ ᱢᱮᱱᱟᱜ ᱠᱚᱣᱟ, ᱠᱳᱨᱤᱭᱟ ᱨᱮᱱ ᱯᱞᱮᱭᱟᱨ ᱠᱚᱦᱚᱸ ᱢᱮᱱᱟᱜ ᱠᱚᱣᱟ᱾ ᱟᱫᱚ ᱩᱱᱠᱩᱣᱟᱜ ᱦᱚᱸ ᱠᱷᱮᱞ ᱟᱹᱣᱨᱤ ᱦᱩᱭᱩᱜᱼᱟ᱾ ᱛᱮᱦᱮᱧ ᱠᱤᱪᱷᱩ ᱠᱷᱮᱞ ᱦᱩᱭᱩᱜᱼᱟ, ᱜᱟᱯᱟ ᱦᱚᱸ ᱠᱤᱪᱷᱩ ᱠᱷᱮᱞ ᱦᱩᱭᱩᱜᱼᱟ᱾ ᱟᱫᱚ ᱩᱱᱜᱮ ᱵᱩᱡᱷᱟᱹᱜᱼᱟ ᱡᱮ ᱚᱠᱚᱭ ᱥᱟᱞᱟᱜ ᱯᱷᱟᱭᱱᱟᱞ ᱨᱮ ᱥᱮ ᱥᱮᱢᱤ ᱯᱷᱟᱭᱱᱟᱞ ᱨᱮ ᱠᱷᱮᱞᱳᱰ ᱛᱩᱯᱩ ᱨᱮ ᱟᱬᱜᱚᱱᱟ᱾ ᱱᱚᱣᱟ ᱫᱚ ᱠᱚᱱᱯᱷᱟᱨᱢ ᱠᱟᱱᱟ ᱡᱮ ᱜᱟᱯᱟ ᱠᱷᱮᱞ ᱮ ᱟᱬᱜᱚᱱᱟᱭ ᱚᱱᱟ ᱥᱮᱢᱤ ᱯᱷᱟᱭᱱᱟᱞ ᱢᱮᱪ ᱨᱮ ᱪᱟᱭᱱᱤᱡᱽ ᱛᱟᱭᱯᱮ ᱫᱤᱥᱚᱢ ᱨᱮᱱ ᱠᱷᱮᱞᱳᱰᱤᱭᱟᱹ ᱛᱟᱭ ᱡᱩ ᱭᱤᱝ ᱥᱟᱞᱟᱜ᱾ ᱟᱨ ᱚᱱᱟ ᱥᱟᱶ ᱥᱟᱶᱛᱮ ᱵᱷᱟᱨᱚᱛ ᱴᱷᱮᱱ ᱟᱨᱦᱚᱸ ᱢᱤᱫᱴᱟᱝ ᱥᱤᱨᱯᱟᱹ ᱦᱚᱸᱛᱚ ᱦᱮᱡ ᱮᱱᱟ ᱵᱚᱠᱥᱤᱝ ᱛᱮ᱾ ᱦᱮᱸ, ᱞᱚᱵᱷᱞᱤᱱᱟ ᱵᱚᱨᱜᱳᱦᱟᱭᱤᱱ ᱡᱟᱦᱟᱸᱭ ᱢᱮᱱᱟᱭᱟ, ᱳᱢᱮᱱᱥ ᱣᱮᱞᱴᱟᱨ ᱣᱮᱴ ᱵᱚᱠᱥᱤᱝ ᱠᱷᱚᱡ ᱠᱳᱣᱟᱴᱟᱨ ᱯᱷᱟᱭᱱᱟᱞ ᱨᱮ ᱪᱮᱱ ᱡᱤᱭᱟᱱ ᱪᱤᱱ, ᱪᱟᱭᱱᱤᱡᱽ ᱛᱟᱭᱯᱮ, ᱩᱱᱤ ᱪᱟᱭᱱᱤᱡᱽ ᱛᱟᱭᱯᱮ ᱨᱮᱱ ᱠᱷᱮᱞᱳᱰᱤᱭᱟᱹ ᱠᱟᱱᱟᱭ, ᱩᱱᱤ 4-1 ᱥᱮᱴ ᱛᱮ ᱦᱟᱨᱟᱣ ᱠᱟᱛᱮ ᱩᱱᱤ ᱦᱚᱸ ᱢᱤᱫᱴᱟᱝ ᱢᱮᱰᱮᱞ ᱮ ᱠᱚᱱᱯᱷᱟᱨᱢ ᱠᱟᱫᱟᱭ᱾ ᱩᱱᱤ ᱦᱚᱸ ᱥᱮᱢᱤᱯᱷᱟᱭᱱᱟᱞ ᱠᱷᱮᱞ ᱮ ᱟᱬᱜᱚᱱᱟᱭ᱾ ᱟᱨ ᱚᱱᱟ ᱥᱮᱢᱤᱯᱷᱟᱭᱱᱟᱞ ᱢᱮᱪ ᱫᱟᱲᱮ ᱞᱮᱠᱷᱟᱱ ᱜᱮ ᱢᱤᱫᱴᱟᱝ ᱥᱤᱞᱵᱷᱟᱨ ᱵᱟᱠᱷᱟᱱ ᱢᱤᱫᱴᱟᱝ ᱜᱳᱞᱰ ᱢᱮᱰᱮᱞ ᱠᱚᱱᱯᱷᱟᱨᱢᱚᱜ ᱛᱟᱭᱟ᱾ ᱟᱨ ᱱᱤᱛ ᱫᱚ ᱢᱤᱫᱴᱟᱝ ᱢᱮᱰᱮᱞ ᱦᱚᱸ ᱠᱚᱱᱯᱷᱟᱨᱢ ᱠᱟᱫ ᱜᱮᱭᱟᱭ᱾ ᱟᱨ ᱩᱱᱤ ᱨᱮᱱ ᱢᱮᱪ ᱯᱨᱚᱛᱤᱯᱚᱠᱠᱷᱚ ᱡᱟᱦᱟᱸᱭ ᱢᱮᱱᱟᱜ ᱠᱚᱣᱟ, ᱩᱱᱠᱩ ᱛᱤᱱᱟᱹᱜ ᱜᱟᱱ ᱠᱚ ᱠᱮᱴᱮᱡᱼᱟ? ᱦᱮᱸ, ᱩᱱᱠᱩ ᱦᱚᱸ ᱠᱮᱴᱮᱡ ᱠᱚᱣᱟ᱾ ᱩᱱᱠᱩ ᱟᱹᱰᱤ ᱵᱩᱡᱷᱟᱹᱜ ᱠᱟᱱᱟ ᱡᱮ ᱢᱤᱫᱴᱟᱝ ᱦᱟᱰᱰᱟᱦᱟᱰᱰᱤ ᱞᱟᱹᱲᱦᱟᱹᱭ ᱜᱮ ᱦᱩᱭᱩᱜᱼᱟ, ᱠᱟᱨᱚᱱ ᱩᱱᱠᱩ ᱦᱚᱸ ᱟᱹᱰᱤ ᱵᱷᱟᱜᱮ ᱠᱷᱮᱞ ᱠᱟᱛᱮ ᱠᱚ ᱦᱮᱡ ᱠᱟᱱᱟ᱾ ᱩᱱᱠᱩ ᱦᱚᱸ ᱟᱹᱰᱤ ᱡᱟᱹᱥᱛᱤ ᱯᱷᱚᱨᱢ ᱨᱮᱜᱮ ᱢᱮᱱᱟᱜ ᱠᱚᱣᱟ, ᱢᱮᱱᱠᱷᱟᱱ ᱞᱚᱵᱷᱞᱤᱱᱟ ᱵᱚᱨᱜᱳᱦᱟᱭ ᱱᱤᱭᱟᱹ ᱫᱷᱟᱣ ᱫᱚ ᱟᱹᱰᱤ ᱵᱷᱟᱜᱮ ᱯᱟᱨᱯᱷᱚᱨᱢ ᱠᱟᱫᱟᱭ᱾ ᱯᱳᱭᱞᱳ ᱠᱷᱚᱡ ᱜᱮ ᱟᱹᱰᱤ ᱵᱷᱟᱜᱮ ᱯᱷᱚᱨᱢ ᱨᱮ ᱛᱟᱦᱮᱸ ᱠᱟᱱᱟᱭ᱾ ᱛᱟᱨᱯᱚᱨᱮ ᱱᱚᱛᱮ ᱡᱩᱫᱤ ᱵᱚᱱ ᱞᱟᱹᱭᱟ, ᱤᱱᱰᱤᱭᱟ ᱦᱚᱠᱤ ᱴᱤᱢᱟᱜ ᱦᱚᱸ ᱡᱩᱫᱤ ᱠᱟᱛᱷᱟ ᱵᱚᱱ ᱞᱟᱹᱭᱟ, ᱩᱱᱠᱩ ᱦᱚᱸ ᱟᱹᱰᱤ ᱯᱷᱚᱨᱢ ᱨᱮ ᱢᱮᱱᱟᱜ ᱠᱚᱣᱟ᱾ ᱯᱳᱭᱞᱳ ᱢᱮᱪ ᱨᱮ ᱱᱤᱭᱩᱡᱤᱞᱮᱱᱰ ᱥᱟᱞᱟᱜ ᱫᱟᱲᱮ ᱠᱟᱛᱮ, ᱛᱟᱨᱯᱚᱨᱮ ᱚᱥᱴᱨᱮᱞᱤᱭᱟ ᱴᱷᱮᱱ 7-1, 0 ᱛᱮᱠᱚ ᱦᱟᱨᱟᱣ ᱦᱚᱪᱚ ᱞᱮᱫᱟ᱾ ᱛᱟᱨᱯᱚᱨᱮ ᱠᱷᱚᱱᱟᱜ ᱮᱛᱚ ᱪᱮᱦᱨᱟ ᱠᱟᱢᱵᱮᱠ ᱠᱚ ᱮᱢ ᱠᱟᱫᱟ ᱠᱚ ᱤᱱᱰᱤᱭᱟᱱ ᱦᱚᱠᱤ ᱴᱤᱢ᱾ ᱱᱤᱛᱚᱜ ᱩᱱᱠᱩ ᱠᱳᱣᱟᱴᱟᱨ ᱯᱷᱟᱭᱱᱟᱞ ᱨᱮᱠᱚ ᱠᱳᱣᱟᱞᱤᱯᱷᱟᱭ ᱠᱟᱱᱟ᱾ ᱛᱮᱦᱮᱧᱟᱜ ᱢᱮᱪ ᱡᱟᱦᱟᱸ ᱛᱟᱦᱮᱸ ᱠᱟᱱᱟ, ᱡᱟᱯᱟᱱ 5-3 ᱛᱮ ᱜᱳᱞ ᱛᱮᱠᱚ ᱦᱟᱨᱟᱣ ᱟᱠᱟᱫ ᱠᱚᱣᱟ᱾ ᱦᱚᱞᱟᱱᱟᱜ ᱢᱮᱪ ᱨᱮᱦᱚᱸ ᱟᱨᱡᱮᱱᱴᱤᱱᱟ 3-1 ᱜᱳᱞ ᱛᱮ ᱦᱟᱨᱟᱣ ᱠᱟᱛᱮ ᱠᱳᱣᱟᱴᱟᱨ ᱯᱷᱟᱭᱱᱟᱞ ᱨᱮᱠᱚ ᱨᱟᱠᱟᱵ ᱨᱮᱱᱟᱜ ᱠᱳᱣᱟᱞᱤᱯᱷᱟᱭ ᱞᱮᱱᱟ ᱠᱚ᱾ ᱟᱨ ᱩᱱᱠᱩ ᱴᱷᱮᱱ ᱦᱚᱸ ᱢᱤᱫᱴᱟᱝ ᱟᱥ ᱱᱚᱝᱠᱟ ᱧᱮᱞ ᱧᱟᱢᱚᱜ ᱠᱟᱱᱟ ᱡᱮ ᱤᱱᱰᱤᱭᱟᱱ ᱦᱚᱠᱤ ᱴᱤᱢ ᱦᱚᱸ ᱢᱤᱫᱴᱤᱡ ᱢᱮᱰᱮᱞ ᱫᱚᱠᱚ ᱦᱟᱢᱮᱴ ᱟᱹᱜᱩᱭ ᱜᱮᱭᱟ᱾ ᱟᱹᱰᱤ ᱱᱟᱯᱟᱭ ᱠᱟᱛᱷᱟ ᱠᱟᱹᱱᱩ, ᱟᱭᱢᱟ ᱥᱟᱨᱦᱟᱣ᱾ ᱟᱵᱚ ᱵᱚᱱ ᱟᱸᱡᱚᱢ ᱠᱮᱫᱟ ᱜᱮᱢ ᱮᱠᱥᱯᱟᱨᱴ ᱠᱟᱹᱱᱩ ᱥᱚᱨᱮᱱ ᱴᱷᱮᱱ ᱠᱷᱚᱱ ᱟᱭᱢᱟ ᱠᱟᱛᱷᱟ ᱠᱚ, ᱡᱮ ᱵᱟᱝᱢᱟ ᱱᱟᱦᱟᱜ ᱚᱠᱛᱚ ᱨᱮ ᱯᱤ.ᱵᱷᱤ. ᱥᱤᱱᱫᱷᱩ, ᱞᱟᱵᱷᱞᱤᱱᱟ, ᱱᱩᱠᱩ ᱴᱷᱮᱱ ᱠᱷᱚᱱᱟᱜ ᱥᱟᱶ ᱥᱟᱶᱛᱮ ᱵᱷᱟᱨᱚᱛ ᱨᱮᱱᱟᱜ ᱡᱟᱦᱟᱸ ᱦᱚᱠᱤ ᱴᱤᱢ ᱢᱮᱱᱟᱜ ᱟᱠᱟᱫᱟ, ᱡᱮ ᱟᱹᱰᱤ ᱮᱰᱵᱷᱟᱱᱥ ᱨᱮ ᱢᱮᱱᱟᱜ ᱟᱠᱟᱫᱟ, ᱱᱤᱛ ᱠᱟᱹᱴᱤᱡ ᱮᱰᱵᱷᱟᱱᱴᱮᱡᱽ ᱠᱚ ᱧᱟᱢ ᱮᱫᱟ, ᱥᱮ ᱥᱚᱱᱟ ᱢᱮᱰᱮᱞ ᱡᱟᱦᱟᱸ ᱨᱮ ᱢᱮᱱᱟᱜ ᱟᱠᱟᱫᱟ, ᱚᱱᱟ ᱨᱮᱱᱟᱜ ᱥᱩᱨ ᱥᱩᱯᱩᱨ, ᱥᱩᱨ ᱥᱩᱯᱩᱨ ᱯᱤ.ᱵᱷᱤ. ᱥᱤᱱᱫᱷᱩ ᱟᱨ ᱞᱟᱵᱷᱞᱤᱱᱟ ᱫᱚᱠᱤᱱ ᱥᱮᱴᱮᱨ ᱟᱠᱟᱱᱟ᱾ ᱮᱱᱛᱮ ᱠᱷᱟᱱ ᱠᱷᱟᱹᱞᱤ ᱟᱨ ᱢᱤᱫᱴᱟᱝ ᱠᱷᱚᱱ ᱵᱟᱨᱭᱟ, ᱢᱮᱱᱫᱚ ᱥᱮᱢᱤᱯᱷᱟᱭᱱᱮᱞ ᱡᱤᱛᱠᱟᱹᱨ ᱠᱟᱛᱮ ᱯᱷᱟᱭᱱᱮᱞ ᱡᱤᱛᱠᱟᱹᱨ ᱞᱮᱱᱠᱷᱟᱱ ᱜᱮ, ᱢᱟᱛᱨᱚ ᱵᱟᱨᱭᱟ ᱢᱮᱪ ᱨᱮ ᱢᱤᱫᱴᱟᱝ ᱵᱮᱴᱟᱨ ᱯᱟᱨᱯᱷᱚᱨᱢᱮᱱᱥ ᱮᱢ ᱞᱮᱠᱷᱟᱱ ᱜᱮ ᱦᱩᱭ ᱫᱟᱲᱮᱭᱟᱜᱼᱟ ᱩᱱᱠᱤᱱᱟᱜ ᱢᱤᱫᱴᱟᱝ ᱚᱱᱟ ᱥᱚᱱᱟ ᱢᱮᱰᱮᱞ ᱧᱟᱢ ᱨᱮᱱᱟᱜ ᱡᱟᱦᱟᱸ ᱠᱩᱠᱢᱩ, ᱚᱱᱟ ᱜᱚᱴᱟ ᱵᱷᱟᱨᱚᱛ ᱫᱤᱥᱚᱢ ᱨᱮᱱ ᱦᱚᱲ ᱠᱚᱣᱟᱜ ᱮᱠᱫᱚᱢ ᱥᱟᱹᱨᱤ ᱩᱛᱟᱹᱨ᱾ ᱧᱮᱞ ᱠᱮᱫᱟ ᱵᱚᱱ ᱛᱮᱦᱮᱧᱟᱜ ᱥᱚᱨᱮᱥ ᱥᱚᱨᱮᱥ ᱠᱷᱚᱵᱚᱨ ᱠᱚ᱾ ᱢᱟ ᱮᱱᱠᱷᱟᱱ ᱱᱤᱛ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾